And first time ᱠᱤᱧᱡᱷᱤᱨ ᱨᱮ ᱱᱚᱣᱟ ᱠᱚᱱᱯᱷᱟᱨᱮᱱᱥ ᱦᱩᱭᱩᱜ ᱠᱟᱱᱟ, ᱟᱹᱰᱤ ᱟᱹᱰᱤ ᱵᱩᱜᱤ ᱠᱟᱛᱷᱟ᱾ ᱟᱨ ᱥᱟᱱᱛᱟᱲᱤ ᱥᱚᱢᱟᱡᱽ ᱨᱤᱱ ᱨᱟᱭᱴᱟᱨ ᱠᱚ ᱥᱟᱶ ᱧᱟᱯᱟᱢ ᱦᱩᱭᱩᱜ ᱠᱟᱱᱟ᱾ ᱱᱚᱣᱟ ᱤᱧ ᱞᱟᱹᱜᱤᱫ ᱢᱟᱨᱟᱝ ᱥᱳᱵᱷᱟᱜᱽᱭᱚ ᱨᱮᱱᱟᱜ ᱠᱟᱛᱷᱟ ᱠᱟᱱᱟ᱾ ᱟᱨ ᱤᱧ ᱯᱨᱮᱥᱤᱰᱮᱱᱴ ᱛᱤᱠᱤᱱ ᱦᱚᱸ ᱟᱹᱰᱤ ᱟᱹᱰᱤ ᱥᱟᱨᱦᱟᱣᱮᱭᱟ᱾ ᱢᱤᱫᱴᱟᱝ ᱱᱚᱱ ᱯᱚᱞᱤᱴᱤᱠᱟᱞ ᱠᱚᱱᱯᱷᱟᱨᱮᱱᱥ ᱨᱮ ᱢᱤᱫᱴᱟᱝ ᱜᱮᱥᱴ ᱦᱤᱥᱟᱹᱵ ᱛᱮᱠᱤᱱ ᱱᱮᱣᱛᱟᱧ ᱠᱟᱱᱟ᱾ ᱟᱹᱰᱤ ᱟᱹᱰᱤ ᱫᱷᱚᱱᱭᱚᱵᱟᱫ ᱚᱱᱟ ᱞᱟᱹᱜᱤᱫ ᱛᱮ᱾ ᱟᱫᱚ ᱡᱟᱹᱥᱛᱤ ᱫᱚ ᱵᱟᱹᱞᱤᱧ ᱨᱚᱲᱟ, ᱪᱮᱠᱟᱛᱮ ᱡᱷᱚᱛᱚ ᱨᱮᱸᱜᱮᱡ ᱨᱮᱠᱚ ᱢᱮᱱᱟᱜ ᱠᱚᱣᱟ, ᱡᱚᱢ ᱵᱮᱲᱟ ᱦᱚᱸ ᱦᱩᱭᱩᱜ ᱠᱟᱱᱟ᱾ ᱟᱫᱚ ᱢᱤᱫᱴᱟᱝ ᱠᱟᱛᱷᱟ ᱜᱤᱧ ᱢᱮᱱᱟ, ᱟᱵᱚᱣᱟᱜ ᱥᱚᱢᱟᱡᱽ ᱨᱮᱭᱟᱜ ᱨᱟᱭᱨᱤᱛ ᱟᱨ ᱟᱹᱨᱤᱪᱟᱹᱞᱤ ᱢᱤᱫᱴᱟᱝ ᱥᱩᱛᱟᱹᱢ ᱨᱮ ᱪᱮᱫ ᱞᱮᱠᱟ ᱵᱚ ᱛᱚᱞ ᱠᱟᱛᱮ ᱫᱚᱦᱚᱭᱟ, ᱚᱱᱟ ᱞᱟᱹᱜᱤᱫ ᱟᱵᱚᱭᱤᱡ ᱨᱟᱭᱴᱟᱨ ᱠᱚᱣᱟᱜ, ᱟᱵᱚ ᱥᱚᱢᱟᱡᱽ ᱨᱤᱱ ᱨᱟᱭᱴᱟᱨ ᱠᱚᱣᱟᱜ ᱫᱚ ᱟᱹᱰᱤ ᱢᱮᱱ ᱵᱷᱩᱢᱤᱠᱟ ᱛᱟᱠᱚ ᱛᱟᱦᱮᱱᱟ᱾ ᱚᱱᱟᱛᱮ ᱡᱚᱛᱚ ᱚᱱᱚᱞᱤᱭᱟᱹ ᱠᱚᱴᱷᱮᱱ ᱤᱧᱟᱹᱜ ᱱᱮᱦᱚᱨ ᱛᱟᱦᱮᱱᱟ ᱡᱮ ᱟᱵᱚᱣᱟᱜ ᱥᱚᱢᱟᱡᱽ ᱚᱠᱟ ᱞᱮᱠᱟᱛᱮ ᱱᱤᱡᱮᱨᱟᱜ ᱯᱚᱨᱤᱪᱚᱭ ᱵᱟᱲᱟᱭ ᱫᱟᱲᱮᱭᱟᱜᱼᱟ ᱱᱚᱣᱟ ᱯᱩᱨᱟᱹ ᱣᱟᱨᱞᱰ ᱨᱮ, ᱯᱩᱨᱟᱹ ᱵᱤᱥᱣ ᱨᱮ, ᱚᱱᱟ ᱯᱨᱚᱛᱤ ᱟᱵᱚ ᱪᱮᱥᱴᱟᱭᱟᱵᱚ᱾ ᱟᱨ ᱥᱟᱱᱛᱟᱲ ᱥᱚᱢᱟᱡᱽ ᱨᱮᱭᱟᱜ ᱦᱤᱥᱴᱨᱤ ᱟᱨ ᱱᱤᱡᱮᱨᱟᱜ ᱚᱞ ᱢᱟᱫᱽᱫᱷᱚᱢ ᱛᱮ ᱟᱠᱚ ᱯᱟᱥᱱᱟᱣ ᱢᱟᱠᱚ ᱟᱨ ᱡᱟᱹᱛᱤ ᱨᱮᱭᱟᱜ ᱯᱚᱨᱤᱪᱚᱭ ᱵᱮᱱᱟᱣ ᱞᱟᱹᱜᱤᱫ ᱟᱵᱚ ᱵᱚ ᱪᱮᱫ ᱠᱩᱨᱩᱢᱩᱴᱩᱭᱟᱵᱚ, ᱚᱱᱟ ᱜᱮ ᱟᱵᱚᱣᱟᱜ ᱪᱮᱥᱴᱟ ᱛᱟᱦᱮᱱ ᱢᱟ᱾ ᱟᱨ ᱤᱧ ᱱᱚᱣᱟ ᱠᱤᱧᱡᱷᱤᱨ ᱫᱤᱥᱚᱢ ᱨᱮᱱ ᱮᱢᱯᱤ ᱦᱤᱥᱟᱹᱵ ᱛᱮ ᱤᱧᱟᱹᱜ ᱯᱟᱦᱴᱟ ᱠᱷᱚᱱ ᱡᱟᱦᱟᱸ ᱛᱤᱱ ᱨᱮᱜᱮ ᱡᱟᱦᱟᱸ ᱥᱚᱦᱚᱡᱳᱜᱽ ᱟᱯᱮ ᱫᱚᱨᱠᱟᱨᱚᱜᱼᱟ, ᱤᱧ ᱤᱧᱟᱹᱜ ᱥᱚᱦᱚᱡᱳᱜᱽ ᱯᱩᱨᱟᱹᱧ ᱮᱢᱚᱜᱼᱟ᱾ ᱚᱱᱟ ᱜᱮ᱾ ᱟᱨ ᱡᱮᱦᱮᱛᱩ ᱱᱚᱣᱟ ᱯᱚᱞᱤᱴᱤᱠᱥ ᱨᱮ ᱤᱧ ᱫᱚ ᱢᱚᱛᱞᱚᱵ ᱟᱢ ᱵᱤᱜᱽᱱᱟᱨ, ᱫᱤᱱ ᱦᱤᱞᱳᱜ ᱱᱟᱣᱟ ᱱᱟᱣᱟᱧ ᱪᱮᱫᱚᱜ ᱠᱟᱱᱟ᱾ ᱟᱨ ᱚᱱᱟᱛᱮ ᱪᱮᱫ ᱞᱮᱠᱟ ᱟᱵᱚ ᱥᱟᱱᱛᱟᱲ ᱥᱚᱢᱟᱡᱽ ᱪᱮᱫ ᱞᱮᱠᱟ ᱵᱚ ᱟᱵᱚ ᱟᱨᱦᱚᱸ ᱵᱚ ᱰᱮᱵᱷᱞᱚᱯᱟ, ᱟᱵᱚᱣᱟᱜ ᱠᱟᱞᱪᱟᱨ, ᱟᱵᱚᱣᱟᱜ ᱰᱟᱱᱥ, ᱟᱵᱚᱣᱟᱜ ᱥᱮᱨᱮᱧ ᱠᱚ ᱪᱮᱫ ᱞᱮᱠᱟ ᱵᱚ ᱟᱨᱦᱚᱸ ᱰᱮᱵᱷᱞᱚᱯᱟ, ᱚᱱᱟ ᱞᱟᱹᱜᱤᱫ ᱛᱮᱵᱚ ᱠᱟᱹᱢᱤᱭᱟ᱾ ᱟᱨ ᱡᱟᱹᱥᱛᱤ ᱵᱟᱝ ᱨᱚᱲ ᱠᱟᱛᱮ ᱤᱧᱟᱹᱜ ᱨᱚᱲᱤᱧ ᱢᱩᱪᱟᱹᱫᱮᱜᱼᱟ᱾ ᱟᱹᱰᱤ ᱟᱹᱰᱤ ᱥᱟᱨᱦᱟᱣ᱾ ᱫᱷᱚᱱᱭᱚᱵᱟᱫ᱾ ᱟᱹᱰᱤ ᱟᱹᱰᱤ ᱥᱟᱨᱦᱟᱣ᱾ ᱤᱧ ᱯᱟᱦᱴᱟ ᱥᱮᱫ ᱠᱷᱚᱱ ᱜᱚᱰ ᱡᱚᱦᱟᱨ ᱤᱧ ᱪᱟᱞ ᱠᱮᱜᱼᱟ᱾ ᱟᱨ ᱥᱟᱢᱟᱝ ᱢᱟᱹᱪᱤ ᱨᱮ ᱟᱸᱡᱚᱢᱤᱭᱟᱹ ᱡᱟᱦᱟᱸ ᱜᱮ ᱜᱟᱹᱠᱷᱩᱲᱟᱱ ᱜᱚᱢᱠᱮ ᱠᱚ ᱢᱮᱱᱟᱜ ᱵᱚᱱᱟ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ ᱤᱧ ᱪᱟᱞ ᱠᱮᱜᱼᱟ᱾ ᱚᱱᱚᱬᱦᱮ ᱨᱮᱭᱟᱜ ᱧᱩᱛᱩᱢ ᱫᱚ ᱠᱟᱹᱨᱤᱜᱟᱹᱭ᱾ ᱡᱷᱟᱨᱱᱟ ᱪᱟᱹᱴᱟᱹᱱᱤ ᱨᱮ ᱥᱮᱛᱮᱧᱚᱜ, ᱡᱷᱟᱨᱱᱟ ᱪᱟᱹᱴᱟᱹᱱᱤ ᱨᱮ ᱥᱮᱛᱮᱧᱚᱜ, ᱴᱤᱯ ᱴᱟᱯ ᱧᱩᱨᱩᱜ ᱫᱟᱜ, ᱴᱤᱯ ᱴᱟᱯ ᱧᱩᱨᱩᱜ ᱫᱟᱜ, ᱯᱩᱜᱩᱥ ᱫᱷᱩᱝᱜᱤᱭᱟᱹ ᱚᱴᱟᱝᱚᱜ, ᱯᱩᱜᱩᱥ ᱫᱷᱩᱝᱜᱤᱭᱟᱹ ᱚᱴᱟᱝᱚᱜ, ᱚᱡᱷᱟ ᱢᱟᱱᱛᱟᱨ ᱛᱮ ᱚᱝᱚᱜ, ᱫᱷᱟᱹᱜᱟᱹᱣ ᱢᱮᱱᱛᱮ ᱡᱩᱞᱩᱜ᱾ ᱠᱟᱹᱨᱤᱜᱟᱹᱭ ᱟᱹᱛᱤᱧ ᱥᱮᱴᱮᱨᱚᱜ, ᱠᱟᱹᱨᱤᱜᱟᱹᱭ ᱟᱹᱛᱤᱧ ᱥᱮᱴᱮᱨᱚᱜ, ᱫᱟᱜ ᱠᱚ ᱫᱩᱞᱟᱭ, ᱫᱟᱜ ᱠᱚ ᱫᱩᱞᱟᱭ ᱛᱟᱞᱟ ᱴᱩᱠᱩᱡ, ᱵᱩᱨᱩᱢᱮ ᱠᱟᱱ ᱠᱚ, ᱵᱩᱨᱩᱢᱮ ᱠᱟᱱ ᱠᱚ, ᱯᱮᱭᱟ ᱩᱪᱩᱫ ᱫᱮᱭᱟ ᱨᱮ᱾ ᱯᱟᱹᱭᱞᱟᱹ ᱛᱮᱠᱚ ᱥᱚᱝᱟᱭ, ᱦᱟᱴᱟᱜ ᱛᱮᱠᱚ ᱟᱡᱚᱣᱟᱭ᱾ ᱯᱟᱹᱭᱞᱟᱹ ᱛᱮᱠᱚ ᱥᱚᱝᱟᱭ, ᱦᱟᱴᱟᱜ ᱛᱮᱠᱚ ᱟᱡᱚᱣᱟᱭ᱾ ᱵᱟᱝᱜᱮ ᱡᱟᱨᱟᱣᱮᱫ ᱠᱷᱟᱱ, ᱵᱟᱝᱜᱮ ᱡᱟᱨᱟᱣᱮᱫ ᱠᱷᱟᱱ, ᱠᱷᱟᱫᱟᱲ ᱠᱷᱟᱫᱟᱲᱮ ᱥᱟᱰᱮ ᱦᱚᱪᱚᱭᱮᱫ᱾ ᱢᱚᱪᱟ ᱥᱮᱫ ᱛᱮᱠᱚ ᱦᱩᱲᱩᱝ ᱥᱚᱵᱚᱜ ᱜᱷᱟᱱᱴᱟᱦᱟᱭ, ᱢᱚᱪᱟ ᱥᱮᱫ ᱛᱮᱠᱚ ᱦᱩᱲᱩᱝ ᱥᱚᱵᱚᱜ ᱜᱷᱟᱱᱴᱟᱦᱟᱭ, ᱠᱟᱹᱴᱩᱵ ᱛᱮᱠᱚ ᱛᱩᱱᱩᱢᱟᱭ, ᱠᱟᱹᱴᱩᱵ ᱛᱮᱠᱚ ᱛᱩᱱᱩᱢᱟᱭ, ᱡᱟᱨᱟᱣᱮᱱ ᱠᱷᱟᱱ ᱜᱮ, ᱡᱟᱨᱟᱣᱮᱱ ᱠᱷᱟᱱ ᱜᱮ, ᱵᱮᱨᱮᱫ ᱵᱩᱨᱩᱢᱮ ᱠᱟᱱ ᱠᱚ, ᱵᱮᱨᱮᱫ ᱵᱩᱨᱩᱢᱮ ᱠᱟᱱ ᱠᱚ, ᱯᱤᱴᱤ ᱟᱠᱟᱱ ᱵᱤᱧ ᱪᱚᱴ ᱨᱮ, ᱯᱤᱴᱤ ᱟᱠᱟᱱ ᱵᱤᱧ ᱪᱚᱴ ᱨᱮ᱾ ᱢᱟ ᱛᱚᱵᱮ ᱥᱟᱱᱟᱢ ᱠᱚᱜᱮ ᱡᱚᱦᱟᱨ᱾